ᱡᱚᱦᱟᱨ ᱜᱮ ᱜᱟᱛᱮ ᱠᱚ, ᱟᱯᱮ ᱠᱚᱧ ᱥᱟᱹᱜᱩᱱ ᱫᱟᱨᱟᱢᱮᱫ ᱯᱮᱭᱟ ᱱᱚᱣᱟ ᱤᱧᱟᱹᱜ ᱱᱟᱣᱟ ᱵᱷᱤᱰᱤᱭᱳ ᱛᱮ᱾ ᱛᱚ ᱛᱮᱦᱮᱧ ᱫᱚ ᱵᱟᱡᱟᱨ ᱥᱮᱱ ᱦᱮᱡ ᱪᱟᱞᱟᱣ ᱦᱩᱭ ᱞᱮᱱᱟ ᱟᱵᱚ ᱱᱟᱥᱛᱟᱜ ᱞᱟᱹᱜᱤᱫ᱾ ᱛᱚ ᱟᱯᱮ ᱥᱟᱢᱱᱟ ᱨᱮ ᱱᱤᱛ ᱤᱧ ᱫᱮᱠᱷᱟᱣ ᱟᱯᱮᱭᱟ ᱡᱟᱦᱟᱸ ᱫᱚ ᱱᱤᱛᱚᱜ ᱡᱟᱦᱟᱸ ᱱᱟᱥᱛᱟ ᱦᱩᱭᱩᱜ ᱞᱟᱹᱜᱤᱫ᱾ ᱛᱚ ᱱᱚᱣᱟ ᱧᱮᱞ ᱠᱟᱛᱮ ᱟᱯᱮ ᱦᱚᱸ ᱵᱮᱥ ᱯᱮ ᱵᱩᱡᱷᱟᱹᱣᱟ᱾ ᱛᱚ ᱪᱚᱞᱚ ᱵᱟᱹᱲᱛᱤ ᱵᱟᱝ ᱵᱤᱞᱚᱢ ᱟᱛᱮ ᱚᱱᱟ ᱡᱤᱱᱤᱥ ᱤᱧ ᱫᱮᱠᱷᱟᱣ ᱟᱯᱮ ᱠᱟᱱᱟ᱾ ᱛᱚ ᱟᱯᱮ ᱱᱚᱜᱼᱚᱭ ᱥᱟᱢᱱᱟ ᱨᱮ ᱠᱚᱭᱚᱜ ᱛᱟᱵᱚᱱ ᱯᱮ, ᱪᱟᱴ ᱜᱷᱩᱜᱽᱱᱤ ᱠᱚ ᱵᱮᱱᱟᱣ ᱮᱫᱟ, ᱱᱚᱣᱟ ᱜᱮ ᱡᱚᱢ ᱦᱮᱡ ᱦᱩᱭ ᱠᱟᱱ ᱛᱟᱦᱮᱸᱫ᱾ ᱟᱫᱚ ᱱᱤᱛᱚᱜ ᱟᱨᱦᱚᱸ ᱚᱲᱟᱜ ᱥᱮᱱ ᱨᱩᱣᱟᱹᱲ ᱦᱩᱭᱩᱜᱼᱟ ᱱᱟᱦᱟᱜ᱾ ᱧᱮᱞᱟᱵᱚ ᱟᱨᱦᱚᱸ ᱱᱚᱝᱠᱟ ᱢᱚᱠᱟ, ᱟᱹᱰᱤ ᱫᱤᱱ ᱯᱚᱨᱮ ᱱᱚᱣᱟ ᱡᱚᱢ ᱦᱩᱭᱩᱜ ᱠᱟᱱᱟ ᱥᱮ, ᱟᱨᱦᱚᱸ ᱱᱚᱝᱠᱟ ᱡᱩᱫᱤ ᱡᱟᱦᱟᱸ ᱥᱮᱫ ᱪᱟᱞᱟᱜ ᱨᱮᱱᱟᱜ ᱢᱚᱠᱟ ᱧᱟᱢᱚᱜ ᱠᱷᱟᱱ ᱚᱱᱛᱮ ᱨᱮᱱᱟᱜ ᱵᱷᱤᱰᱤᱭᱳ ᱟᱨ ᱴᱮᱥᱴ ᱤᱫᱤ ᱠᱟᱛᱮ ᱦᱚᱸ ᱞᱟᱹᱭ ᱦᱩᱭᱩᱜᱼᱟ᱾ ᱛᱚ ᱚᱸᱰᱮ ᱡᱟᱦᱟᱸ ᱡᱚᱢ ᱦᱩᱭᱱᱟ ᱟᱹᱰᱤ ᱵᱮᱥ ᱮ ᱠᱚᱨᱟᱣᱮᱫ ᱜᱮ ᱛᱟᱦᱮᱸᱫ᱾ ᱛᱚ ᱱᱚᱝᱠᱟ ᱜᱮ ᱟᱨᱦᱚᱸ ᱫᱟᱬᱟ ᱵᱟᱲᱟ ᱡᱚᱦᱚᱜ ᱢᱤᱫᱴᱟᱝ ᱜᱟᱱ ᱦᱚᱸ ᱜᱮᱯ ᱵᱟᱭ ᱟᱲᱟᱜ ᱦᱩᱭᱩᱜᱼᱟ, ᱡᱚᱛᱚ ᱟᱨ ᱡᱚᱛᱚ ᱨᱮᱜᱮ ᱨᱟᱠᱟᱵ ᱦᱩᱭᱩᱜᱼᱟ᱾ ᱢᱟᱱᱮ ᱡᱚᱛᱚ ᱟᱨ ᱡᱚᱛᱚᱣᱟᱜ ᱜᱮ ᱴᱮᱥᱴ ᱤᱫᱤ ᱦᱚᱸ ᱦᱩᱭᱩᱜᱼᱟ ᱟᱨ ᱚᱱᱟ ᱨᱮᱱᱟᱜ ᱨᱤᱵᱷᱤᱭᱩ ᱞᱮᱠᱟ ᱵᱷᱤᱰᱤᱭᱳ ᱵᱮᱱᱟᱣ ᱛᱮ ᱟᱯᱮ ᱠᱚ ᱥᱟᱢᱟᱝ ᱛᱮ ᱥᱚᱫᱚᱨ ᱦᱩᱭᱩᱜᱼᱟ᱾ ᱛᱚ ᱟᱥᱟᱭᱟᱹᱧ ᱟᱯᱮ ᱱᱚᱣᱟ ᱵᱷᱤᱰᱤᱭᱳ ᱵᱮᱥ ᱯᱮ ᱵᱩᱡᱷᱟᱹᱣ ᱛᱟᱵᱚᱱᱟ᱾ ᱟᱵᱚ ᱠᱟᱹᱴᱤᱡ ᱤᱭᱩᱴᱩᱵᱟᱨ ᱠᱟᱱᱟ ᱵᱚ, ᱥᱟᱯᱳᱨᱴ ᱫᱮᱠᱷᱟᱣ ᱛᱟᱵᱚᱱ ᱯᱮ ᱟᱨ ᱞᱟᱦᱟᱛᱮ ᱵᱚ ᱪᱟᱞᱟᱣ ᱢᱟ, ᱱᱚᱣᱟ ᱜᱮ ᱟᱵᱚᱣᱟᱜ ᱩᱭᱦᱟᱹᱨ ᱠᱩᱠᱢᱩ ᱠᱚ ᱢᱮᱱᱟᱜᱼᱟ᱾ ᱛᱚ ᱟᱯᱮᱭᱟᱜ ᱥᱟᱯᱳᱨᱴ ᱠᱷᱟᱱ ᱜᱮ ᱟᱵᱚ 10,000, 5,000 ᱫᱷᱟᱹᱵᱤᱡ ᱵᱚ ᱥᱟᱵᱥᱠᱨᱟᱭᱵᱟᱨ ᱵᱚ ᱵᱟᱲᱦᱟᱣ ᱫᱟᱲᱮᱭᱟᱠᱚᱣᱟ᱾ ᱛᱚ ᱵᱚᱭᱦᱟ ᱠᱚ, ᱟᱞᱚᱯᱮ ᱠᱩᱧᱡᱩᱥᱚᱜ ᱛᱟᱵᱚᱱᱟ, ᱛᱤ ᱨᱟᱲᱟ ᱠᱟᱛᱮ ᱥᱟᱵᱥᱠᱨᱟᱭᱤᱵ ᱛᱟᱵᱚᱱ ᱯᱮ ᱟᱨ ᱥᱩᱨ ᱨᱮ ᱦᱤᱡᱩᱜ ᱠᱟᱱ ᱵᱮᱞ ᱟᱭᱠᱚᱱ ᱦᱚᱸ ᱫᱟᱵᱟᱣ ᱛᱚᱨᱟᱭ ᱛᱟᱵᱚᱱ ᱯᱮ᱾ ᱪᱮᱫᱟᱜ ᱥᱮ ᱵᱟᱝ ᱛᱤᱥ ᱛᱤᱥ ᱜᱮ ᱱᱟᱣᱟ ᱱᱟᱣᱟ ᱵᱷᱤᱰᱤᱭᱳᱧ ᱟᱯᱞᱳᱰᱟ, ᱛᱚ ᱟᱯᱮ ᱴᱷᱮᱱ ᱞᱟᱦᱟᱛᱮ ᱱᱳᱴᱤᱯᱷᱤᱠᱮᱥᱚᱱ ᱥᱮᱴᱮᱨᱚᱜᱼᱟ᱾ ᱛᱚ ᱟᱯᱮ ᱤᱧ ᱡᱟᱦᱟᱸᱧ ᱫᱮᱠᱷᱟᱣᱟᱫ ᱯᱮᱭᱟ, ᱟᱯᱮ ᱟᱨ ᱢᱤᱫ ᱫᱷᱟᱣ ᱧᱮᱞ ᱯᱮ᱾ ᱱᱚᱣᱟ ᱫᱚ ᱱᱚᱣᱟ ᱵᱟᱡᱟᱨ ᱥᱮᱫ ᱨᱮᱱᱟᱜ, ᱟᱞᱮ ᱥᱮᱫ ᱵᱟᱡᱟᱨ ᱨᱮᱱᱟᱜ ᱜᱮ᱾ ᱛᱚ ᱟᱹᱰᱤ ᱵᱮᱥ ᱡᱤᱱᱤᱥ ᱠᱟᱱᱟ, ᱡᱚᱢ ᱟᱛᱮ, ᱴᱮᱥᱴ ᱟᱛᱮ ᱟᱯᱮ ᱦᱚᱸ ᱱᱚᱣᱟ ᱨᱮᱱᱟᱜ ᱢᱚᱡᱟ ᱯᱮ ᱨᱟᱠᱟᱵ ᱫᱟᱲᱮᱭᱟᱜᱼᱟ᱾ ᱛᱚ ᱵᱟᱨ ᱦᱚᱲ ᱤᱧ ᱞᱮᱱᱟ, ᱤᱧ ᱟᱨ ᱤᱧ ᱠᱷᱚᱱ ᱦᱩᱰᱤᱧ᱾ ᱛᱚ ᱡᱚᱢ ᱵᱟᱲᱟ ᱠᱟᱛᱮ ᱱᱤᱛᱚᱜ ᱨᱩᱣᱟᱹᱲ ᱠᱟᱱᱟ᱾ ᱢᱟ ᱛᱚᱵᱮ ᱡᱚᱦᱟᱨ ᱜᱮ᱾